ᱛᱮᱦᱮᱧ ᱫᱚ ᱠᱩᱫᱩᱢ ᱵᱚᱱ ᱥᱮᱬᱟᱭᱟ᱾ ᱠᱩᱫᱩᱢ ᱫᱚ ᱜᱤᱫᱽᱨᱟᱹ ᱠᱚᱣᱟᱜ ᱟᱹᱠᱤᱞᱮ ᱵᱚᱨᱠᱮᱛᱟ ᱟᱨ ᱩᱭᱦᱟᱹᱨ ᱫᱟᱲᱮ ᱦᱟᱨᱟ ᱵᱩᱨᱩᱭ ᱛᱟᱠᱚᱣᱟ᱾ ᱚᱱᱟᱛᱮ ᱟᱵᱚ ᱫᱚ ᱠᱩᱫᱩᱢ ᱵᱚᱱ ᱞᱟᱹᱭᱟ᱾ ᱠᱩᱫᱩᱢ ᱞᱟᱹᱭ ᱢᱟᱲᱟᱝ ᱨᱮ ᱠᱩᱫᱩᱢ ᱨᱮ ᱠᱩᱲᱤᱫ ᱠᱩᱲᱤᱫ ᱞᱟᱹᱭ ᱠᱟᱛᱮ ᱠᱩᱫᱩᱢ ᱵᱚᱱ ᱮᱦᱚᱵᱟ᱾ ᱩᱲᱤᱥᱥᱟ ᱨᱮ ᱱᱟᱹᱲᱤᱭᱮᱱᱟ, ᱵᱮᱝᱜᱚᱞ ᱨᱮ ᱡᱚᱭᱮᱱᱟ᱾ ᱛᱮᱞᱟ ᱫᱚ ᱦᱩᱭᱩᱜ ᱠᱟᱱᱟ ᱚᱞᱪᱤᱠᱤ᱾ ᱡᱮᱣᱮᱫ ᱦᱚᱲᱮ ᱯᱷᱟᱸᱫᱟᱭᱟ, ᱜᱚᱡ ᱦᱚᱲᱮ ᱫᱟᱹᱲᱟ᱾ ᱛᱮᱞᱟ ᱫᱚ ᱰᱩᱞᱩᱝ ᱜᱟᱹᱰᱤ᱾ ᱟᱢ ᱠᱚ ᱧᱮᱞ ᱢᱮᱭᱟ, ᱤᱧ ᱠᱚ ᱤᱫᱤᱧᱟ᱾ ᱛᱮᱞᱟ ᱫᱚ ᱵᱟᱣᱞᱟ᱾ ᱦᱚᱨ ᱦᱚᱨ ᱛᱮ ᱦᱮᱸᱫᱮ ᱵᱟᱨᱟᱦᱤ᱾ ᱛᱮᱞᱟ ᱫᱚ ᱥᱩᱱᱩᱢ ᱢᱩᱡ᱾ ᱜᱚᱴᱟ ᱵᱤᱨ ᱞᱚᱜ ᱠᱟᱱᱟ, ᱢᱟᱨᱦᱟ ᱴᱷᱮᱸᱜᱟ ᱵᱟᱝ ᱞᱚᱜ ᱠᱟᱱᱟ᱾ ᱛᱮᱞᱟ ᱫᱚ ᱦᱚᱨ᱾ ᱰᱩᱢᱠᱟᱹ ᱥᱟᱺᱦᱤᱡ ᱢᱟᱢᱟ, ᱦᱚᱲᱢᱚ ᱯᱮᱨᱮᱡ ᱡᱟᱢᱟ᱾ ᱛᱮᱞᱟ ᱫᱚ ᱯᱮᱸᱭᱟᱡᱽ᱾ ᱯᱩᱸᱰ ᱰᱟᱝᱨᱟ ᱦᱮᱸᱫᱮ ᱡᱚᱲᱟ ᱛᱮᱠᱚ ᱛᱚᱞ ᱟᱠᱟᱫᱮᱭᱟ᱾ ᱛᱮᱞᱟ ᱫᱚ ᱞᱩᱢᱟᱹᱝ᱾ ᱵᱤᱧ ᱡᱟᱸᱜᱮ ᱛᱮ ᱡᱷᱟᱱᱴᱤ ᱠᱚ ᱮᱴᱮᱫ ᱟᱠᱟᱫᱟ᱾ ᱛᱮᱞᱟ ᱫᱚ ᱮᱱᱮᱡ ᱠᱩᱲᱤ ᱠᱚ᱾ ᱟᱥᱟᱢ ᱨᱤᱱᱤᱡ ᱦᱚᱲ ᱜᱚᱴᱟ ᱡᱷᱟᱲᱠᱷᱚᱸᱰ, ᱵᱮᱝᱜᱚᱞ, ᱩᱲᱤᱥᱥᱟᱭ ᱫᱟᱬᱟᱱᱟ᱾ ᱛᱮᱞᱟ ᱫᱚ ᱪᱟ ᱥᱟᱠᱟᱢ᱾ ᱯᱩᱸᱰ ᱜᱚᱰᱟ ᱨᱮ ᱦᱮᱸᱫᱮ ᱦᱚᱲᱮᱡ ᱮᱨ᱾ ᱛᱮᱞᱟ ᱫᱚ ᱚᱞ ᱠᱚ᱾ ᱵᱤᱱ ᱰᱟᱱᱴᱤᱡ ᱵᱟᱦᱟ᱾ ᱛᱮᱞᱟ ᱫᱚ ᱥᱤᱸᱫᱩᱨ᱾ ᱪᱚᱴ ᱨᱮ ᱛᱩᱠᱟᱹ, ᱚᱛ ᱨᱮ ᱵᱤᱞᱤ᱾ ᱛᱮᱞᱟ ᱫᱚ ᱢᱟᱛᱠᱚᱢ᱾ ᱢᱤᱫᱴᱟᱝ ᱪᱮᱬᱮᱭᱟᱜ ᱢᱮᱲᱦᱮᱫ ᱨᱮᱭᱟᱜ ᱴᱷᱚᱱᱴᱟ ᱛᱟᱭ, ᱢᱟᱫ ᱰᱚᱜᱽ ᱨᱮ ᱟᱵ ᱠᱟᱛᱮ ᱟᱹᱰᱤ ᱥᱟᱺᱜᱤᱧ ᱮ ᱩᱰᱟᱹᱜᱼᱟᱭ᱾ ᱛᱮᱞᱟ ᱫᱚ ᱟᱜᱼᱥᱟᱨ᱾ ᱨᱟᱡᱽ ᱠᱚᱨᱮᱱ ᱯᱟᱣᱨᱟ ᱨᱩᱢ ᱠᱟᱛᱮ ᱠᱚ ᱟᱬᱜᱚᱱᱟ᱾ ᱛᱮᱞᱟ ᱫᱚ ᱥᱟᱨᱡᱚᱢ ᱡᱚ᱾ ᱦᱚᱯᱚᱱ ᱫᱚᱠᱚ ᱩᱰᱟᱹᱜᱼᱟ, ᱮᱸᱜᱟᱛ ᱫᱚ ᱚᱸᱰᱮ ᱜᱮ ᱛᱟᱦᱮᱱᱟ᱾ ᱛᱮᱞᱟ ᱫᱚ ᱥᱟᱠᱟᱢ ᱟᱨ ᱫᱟᱨᱮ᱾ ᱡᱟᱦᱟᱸ ᱥᱮᱫ ᱜᱤᱧ ᱪᱟᱞᱟᱜᱼᱟ, ᱩᱱᱤ ᱫᱚᱭ ᱯᱟᱸᱡᱟ ᱠᱟᱹᱧᱟ᱾ ᱛᱮᱞᱟ ᱫᱚ ᱩᱢᱩᱞ᱾ ᱮᱸᱜᱟᱛ ᱠᱷᱟᱱᱮ ᱡᱚᱦᱟᱨᱟᱭ, ᱦᱚᱯᱚᱱ ᱮᱨᱟᱛ ᱠᱷᱟᱱᱮ ᱟᱛᱟᱝᱟᱭ᱾ ᱛᱮᱞᱟ ᱫᱚ ᱴᱷᱤᱞᱤ ᱟᱨ ᱞᱚᱴᱟ᱾ ᱜᱤᱫᱽᱨᱟᱹ ᱨᱮᱫᱚᱭ ᱵᱟᱸᱫᱮᱜᱼᱟ, ᱦᱟᱨᱟ ᱠᱟᱛᱮ ᱫᱚ ᱵᱟᱝ᱾ ᱛᱮᱞᱟ ᱫᱚ ᱢᱟᱫ᱾ ᱵᱤᱱ ᱦᱚᱭᱛᱮ ᱦᱤᱡᱩᱜᱼᱟ, ᱵᱤᱱ ᱥᱟᱰᱮᱛᱮ ᱧᱩᱨᱩᱜᱼᱟ᱾ ᱛᱮᱞᱟ ᱫᱚ ᱥᱤᱥᱤᱨ ᱫᱟᱜ᱾ ᱴᱷᱩᱢᱯᱩ ᱫᱟᱫᱟ ᱵᱩᱞᱩᱝ ᱮ ᱠᱷᱚᱠᱚᱭ ᱠᱟᱱᱟ᱾ ᱛᱮᱞᱟ ᱫᱚ ᱟᱢᱲᱟ᱾